ᱛᱟᱵᱚ ᱱᱟᱨᱟᱭᱚᱱ ᱢᱩᱨᱢᱩ ᱟᱨ ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱ ᱨᱮ 4 ᱥᱴᱟᱨ ᱠᱚᱢᱟᱱᱰᱟᱨ ᱞᱮᱠᱟᱛᱤᱧ ᱠᱟᱹᱢᱤᱭᱟ᱾ ᱟᱫᱚ ᱛᱮᱦᱮᱧ ᱱᱚᱣᱟ ᱥᱟᱨᱚᱥᱠᱚᱬᱟ ᱵᱞᱚᱠ ᱨᱮᱱᱟᱜ ᱥᱟᱨᱚᱥᱠᱚᱬᱟ ᱵᱞᱚᱠ ᱠᱩᱢᱩᱴ ᱥᱟᱞᱟᱜ ᱜᱟᱯᱟᱞᱢᱟᱨᱟᱣ ᱛᱮᱦᱮᱧ ᱱᱚᱰᱮ ᱥᱟᱨᱚᱥᱠᱚᱬᱟ ᱵᱞᱚᱠ ᱨᱮᱱᱟᱜ ᱯᱩᱠᱷᱩᱨᱤᱭᱟᱹ ᱯᱚᱧᱪᱟᱭᱮᱛ ᱜᱮᱨᱮᱱᱜᱩᱞᱟᱹ ᱨᱮ ᱦᱩᱭᱮᱱᱟ᱾ ᱟᱫᱚ ᱛᱮᱦᱮᱧ ᱟᱞᱮ ᱞᱮ ᱥᱤᱫᱷᱟᱱᱛᱚ ᱠᱮᱜᱼᱟ ᱡᱮ ᱦᱤᱡᱩᱜ ᱠᱟᱱ ᱜᱟᱯᱟ ᱡᱟᱦᱟᱸ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱡᱟᱦᱟᱸ ᱢᱚᱬᱮ ᱜᱚᱴᱟᱝ ᱨᱟᱡᱽ ᱨᱮ ᱯᱩᱛᱞᱟᱹ ᱨᱟᱯᱟᱜ ᱨᱮᱱᱟᱜ ᱠᱟᱨᱡᱚᱠᱨᱚᱢ ᱢᱮᱱᱟᱜᱼᱟ, ᱚᱱᱟ ᱯᱩᱛᱞᱟᱹ ᱫᱚᱦᱚᱱ ᱨᱮ ᱱᱚᱣᱟ ᱥᱟᱨᱚᱥᱠᱚᱬᱟ ᱵᱞᱚᱠ ᱠᱚᱢᱤᱴᱤ ᱨᱮᱦᱚᱸ ᱟᱨ ᱱᱚᱣᱟ ᱵᱟᱨᱤᱯᱚᱫᱟ ᱡᱳᱱ ᱨᱮᱦᱚᱸ ᱟᱭᱢᱟ ᱡᱳᱱ ᱨᱮ ᱜᱟᱯᱟ ᱱᱚᱣᱟ ᱯᱩᱛᱞᱟᱹ ᱫᱚᱦᱚᱱ ᱠᱟᱹᱢᱤ ᱦᱚᱨᱟ ᱦᱩᱭᱩᱜᱼᱟ᱾ ᱱᱚᱣᱟ ᱯᱩᱛᱞᱟᱹ ᱫᱚᱦᱚᱱ ᱨᱮ ᱫᱚ ᱵᱚᱱ ᱨᱟᱯᱟᱜᱮᱫ ᱠᱚᱣᱟ ᱱᱟᱦᱟᱜ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ, ᱫᱚᱥᱟᱨ ᱞᱮᱠᱟᱛᱮ ᱡᱷᱟᱲᱠᱷᱚᱸᱰ ᱨᱤᱱᱤᱡ ᱜᱚᱵᱷᱚᱨᱱᱚᱨ ᱫᱨᱚᱯᱚᱫᱤ ᱢᱩᱨᱢᱩ ᱟᱨ ᱡᱷᱟᱲᱠᱷᱚᱸᱰ ᱯᱚᱱᱚᱛ ᱨᱤᱱᱤᱡ ᱚᱯᱳᱡᱤᱥᱚᱱ ᱯᱟᱨᱴᱤ ᱨᱤᱱᱤᱡ ᱞᱤᱰᱟᱨ ᱞᱮᱠᱟᱛᱮ ᱵᱟᱵᱩᱞᱟᱞ ᱢᱟᱨᱰᱤ ᱠᱚᱣᱟᱜ ᱯᱩᱛᱞᱟᱹ ᱫᱚᱦᱚᱱ ᱦᱩᱭᱩᱜ ᱥᱟᱶᱛᱮ ᱱᱚᱞᱤᱱ ᱥᱚᱨᱮᱱ ᱟᱨ ᱫᱤᱱᱮᱥ ᱵᱤᱞᱤᱭᱚᱱ ᱢᱟᱨᱰᱤᱭᱟᱜ ᱦᱚᱸ ᱯᱩᱛᱞᱟᱹ ᱨᱟᱯᱟᱜ ᱦᱩᱭᱩᱜ ᱨᱮᱱᱟᱜ ᱞᱮ ᱴᱷᱟᱹᱣᱠᱟᱹ ᱠᱮᱜᱼᱟ᱾ ᱯᱩᱛᱞᱟᱹ ᱨᱟᱯᱟᱜ ᱨᱮᱱᱟᱜ ᱠᱟᱨᱚᱱ ᱫᱚ ᱱᱚᱣᱟ ᱠᱟᱱᱟ, ᱛᱮᱦᱮᱧ ᱱᱩᱠᱩ JMM ᱠᱷᱟᱹᱛᱤᱨ ᱛᱮ ᱛᱮᱦᱮᱧ ᱟᱹᱫᱤᱵᱟᱹᱥᱤ ᱵᱚᱱ ᱵᱮᱨᱵᱟᱫ ᱪᱟᱵᱟᱭᱮᱱᱟ᱾ ᱱᱤᱛ ᱫᱷᱟᱹᱨᱤᱡ 40 ᱥᱟᱞ ᱠᱷᱚᱱ JMM ᱥᱚᱨᱠᱟᱨᱮ ᱵᱮᱱᱟᱣ ᱟᱹᱜᱩ ᱟᱠᱟᱫᱼᱟ ᱟᱨ JMM ᱜᱮ ᱛᱮᱦᱮᱧ ᱥᱟᱱᱟᱢ ᱟᱹᱫᱤᱵᱟᱹᱥᱤ ᱵᱚᱱ ᱦᱟᱹᱢᱵᱩᱲ ᱟᱠᱟᱫᱮᱭᱟ᱾ ᱟᱫᱚ ᱛᱮᱦᱮᱧ ᱟᱵᱚ JMM ᱵᱚᱱ ᱵᱟᱲᱟᱭ ᱠᱮᱫᱮᱭᱟ, ᱱᱚᱜᱼᱚᱭ ᱥᱩᱨ ᱫᱤᱱ ᱨᱮᱦᱚᱸ ᱚᱞ ᱪᱤᱠᱤ ᱞᱤᱯᱤ ᱛᱟᱵᱚᱱᱮ ᱵᱤᱨᱳᱫᱷ ᱠᱮᱜᱼᱟ᱾ ᱟᱨ 40 ᱥᱟᱞ ᱵᱷᱤᱛᱨᱤ ᱨᱮ ᱱᱤᱛ ᱫᱷᱟᱹᱨᱤᱡ JMM ᱟᱵᱚᱣᱟᱜ ᱦᱟᱥᱟ ᱵᱟᱧᱪᱟᱣ, ᱟᱵᱚᱣᱟᱜ ᱥᱟᱱᱛᱟᱲᱤ ᱵᱷᱟᱥᱟ ᱵᱟᱧᱪᱟᱣ, ᱟᱵᱚᱣᱟᱜ ᱥᱟᱨᱱᱟ ᱫᱷᱚᱨᱚᱢ ᱵᱟᱧᱪᱟᱣ, ᱟᱵᱚᱣᱟᱜ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱵᱟᱧᱪᱟᱣ ᱛᱤᱥ ᱦᱚᱸ JMM ᱠᱷᱚᱱ ᱵᱟᱠᱚ ᱨᱚᱲ ᱟᱠᱟᱜᱼᱟ᱾ ᱚᱱᱟᱛᱮ ᱦᱤᱡᱩᱜ ᱠᱟᱱ ᱜᱟᱯᱟ ᱫᱚ JMM ᱨᱤᱱ ᱡᱚᱛᱚ ᱱᱩᱠᱩ MLA, ᱢᱩᱠᱷᱭᱚᱢᱚᱱᱛᱨᱤ ᱥᱟᱞᱟᱜ ᱛᱮ ᱱᱩᱠᱤᱱ ᱵᱟᱨᱭᱟ MLA ᱨᱟᱯᱟᱜ ᱨᱮᱱᱟᱜ ᱯᱷᱚᱭᱥᱟᱞᱟ ᱵᱚᱱ ᱤᱫᱤ ᱠᱮᱜᱼᱟ᱾ ᱟᱨ ᱟᱥᱚᱜ ᱠᱟᱱᱟᱞᱮ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱ ᱯᱟᱦᱴᱟ ᱥᱮᱫ ᱠᱷᱚᱱ ᱢᱟ ᱥᱟᱱᱟᱢ ᱟᱹᱫᱤᱵᱟᱹᱥᱤ ᱵᱚᱱ ᱵᱤᱪᱟᱹᱨ ᱢᱟ᱾ ᱛᱮᱦᱮᱧ ᱟᱵᱚᱨᱮᱱ ᱵᱤᱨᱳᱫᱷᱤ ᱫᱚ ᱱᱩᱠᱩ JMM ᱜᱮ, ᱱᱩᱠᱩ JMM ᱨᱤᱱ ᱢᱩᱠᱷᱭᱚᱢᱚᱱᱛᱨᱤ ᱜᱮ ᱛᱮᱦᱮᱧ ᱟᱵᱚᱣᱟᱜ ᱟᱹᱫᱤᱵᱟᱹᱥᱤ ᱥᱟᱱᱟᱢ ᱞᱮᱠᱟᱱᱟᱜ ᱚᱥᱛᱤᱛᱛᱚ, ᱯᱮᱦᱪᱟᱱ, ᱦᱤᱥᱥᱮᱫᱟᱨᱤ ᱜᱚᱡ ᱨᱤᱱᱤᱡ ᱢᱩᱠᱷᱭᱚ ᱠᱟᱨᱚᱱ ᱫᱚ JMM ᱠᱟᱱ ᱜᱮᱭᱟᱭ᱾ ᱱᱩᱭ ᱜᱟᱯᱟ ᱟᱵᱚ ᱱᱚᱣᱟ ᱮᱨᱤᱭᱟ ᱨᱮ ᱜᱚᱴᱟ ᱜᱮ ᱱᱩᱭᱟᱜ ᱨᱟᱯᱟᱜ ᱦᱩᱭᱩᱜ ᱢᱟ᱾ ᱟᱨ ᱜᱚᱴᱟ ᱵᱚᱱ ᱨᱟᱯᱟᱜ ᱮ ᱢᱟ, ᱟᱹᱛᱩ ᱟᱹᱛᱩ ᱵᱚᱱ ᱨᱟᱯᱟᱜ ᱮ ᱢᱟ᱾ ᱱᱩᱠᱩ ᱵᱚᱱ ᱡᱮᱨᱮᱫ ᱞᱮᱠᱚᱭᱮᱱᱟ, ᱱᱩᱠᱩ ᱱᱮᱛᱟ ᱦᱚᱸᱠᱚ ᱵᱮᱨᱮᱫᱟ, ᱟᱨ ᱟᱵᱚᱨᱮᱱ ᱥᱟᱱᱟᱢ ᱟᱵᱚᱨᱮᱱ ᱟᱹᱫᱤᱵᱟᱹᱥᱤ ᱡᱚᱱᱛᱟ ᱦᱚᱸᱠᱚ ᱵᱮᱨᱮᱫᱼᱟ᱾ ᱟᱫᱚ ᱢᱟ ᱛᱮᱦᱮᱧ ᱱᱤᱭᱟᱹ ᱜᱮ ᱢᱮᱱ ᱠᱟᱛᱮ ᱡᱚᱦᱟᱨ᱾